ᱮ ᱟᱹᱞᱩ ᱵᱮᱸᱜᱟᱲ ᱠᱩᱲᱪᱟᱹ ᱵᱟᱹᱲᱤᱧ ᱛᱟᱦᱮᱱ ᱠᱷᱟᱱ ᱦᱟᱴ ᱵᱟᱡᱟᱨ ᱨᱮᱧ ᱦᱟᱴ ᱠᱚᱜᱼᱟ᱾ ᱦᱮᱞᱳ ᱯᱷᱨᱮᱱᱰᱥ, ᱡᱚᱦᱟᱨ ᱥᱟᱱᱟᱢ ᱠᱚ ᱟᱨ ᱥᱟᱹᱜᱩᱱ ᱫᱟᱨᱟᱢ ᱢᱮᱱᱟᱜᱼᱟ RS YouTube channel ᱨᱮ᱾ ᱱᱤᱛᱚᱜ ᱡᱟᱦᱟᱸ ᱵᱷᱤᱰᱤᱭᱳ ᱠᱞᱤᱯ ᱯᱮ ᱧᱮᱞ ᱠᱮᱫᱟ, ᱚᱱᱟ ᱫᱚ ᱢᱤᱫᱴᱮᱱ ᱥᱟᱱᱛᱷᱟᱞᱤ ᱨᱮᱱᱟᱜ ᱟᱯᱠᱟᱢᱤᱝ ᱵᱷᱤᱰᱤᱭᱳ ᱨᱮᱱᱟᱜ ᱵᱷᱤᱰᱤᱭᱳ ᱠᱞᱤᱯ ᱛᱟᱦᱮᱸ ᱠᱟᱱᱟ᱾ ᱟᱨ ᱱᱚᱣᱟ ᱵᱷᱤᱰᱤᱭᱳ ᱫᱚ ᱟᱹᱰᱤ ᱡᱚᱞᱫᱤ ᱦᱟᱸᱜ ᱵᱚᱱ ᱧᱮᱞ ᱧᱟᱢᱟ, ᱟᱹᱰᱤ ᱩᱥᱟᱹᱨᱟ ᱦᱟᱸᱜ ᱵᱚᱱ ᱧᱮᱞ ᱧᱟᱢᱟ ᱫᱤᱱᱮᱥ ᱴᱩᱰᱩ ᱥᱟᱱᱛᱷᱟᱞᱤ ᱭᱩᱴᱤᱭᱩᱵ ᱪᱮᱱᱮᱞ ᱨᱮ᱾ ᱱᱚᱣᱟ ᱡᱟᱦᱟᱸ ᱥᱚᱝ ᱦᱤᱡᱩᱜ ᱠᱟᱱᱟ, ᱱᱚᱣᱟ ᱨᱮᱱ ᱰᱟᱭᱨᱮᱠᱴᱚᱨ ᱫᱚ ᱠᱟᱱᱟᱭ ᱥᱟᱜᱮᱱ ᱯᱷᱤᱞᱢᱥ ᱟᱨ ᱯᱨᱚᱰᱭᱩᱥᱟᱨ ᱫᱤᱱᱮᱥ ᱴᱩᱰᱩ᱾ ᱥᱚᱝ ᱨᱮᱭᱟᱜ ᱧᱩᱛᱩᱢ ᱫᱚ ᱠᱟᱱᱟ ᱯᱮᱲᱟ ᱢᱟᱠᱩ ᱟᱨ ᱠᱟᱥᱴ ᱨᱮᱵᱚᱱ ᱧᱮᱞ ᱧᱟᱢ ᱠᱤᱱᱟ, ᱥᱴᱟᱨ ᱠᱮ ᱨᱩᱯ ᱨᱮᱵᱚᱱ ᱧᱮᱞ ᱧᱟᱢ ᱠᱤᱱᱟ ᱨᱟᱡᱩ ᱨᱟᱡᱽ ᱵᱤᱨᱳᱞᱤ ᱮᱱᱰ ᱥᱚᱱᱤ ᱢᱩᱨᱢᱩ᱾ ᱞᱤᱨᱤᱠᱥ ᱮ ᱮᱢ ᱠᱟᱣᱫᱟ ᱫᱷᱤᱨᱟᱱ ᱢᱩᱨᱢᱩ ᱟᱨ ᱥᱤᱝᱜᱟᱨ ᱠᱟᱱᱟᱭ ᱫᱤᱱᱮᱥ ᱮᱱᱰ ᱨᱚᱥᱟ᱾ ᱢᱤᱭᱩᱡᱤᱠ ᱯᱚᱨᱤᱛᱳᱥ ᱢᱩᱨᱢᱩ ᱮᱱᱰ ᱠᱮᱢᱨᱟ, ᱡᱟᱦᱟᱸᱭ ᱱᱚᱣᱟ ᱨᱮ ᱠᱮᱢᱨᱟ ᱛᱮ ᱥᱩᱴ ᱠᱟᱜ ᱩᱱᱤ ᱫᱚ ᱠᱟᱱᱟ RJ ᱨᱟᱡᱟ ᱮᱱᱰ ᱥᱤᱵᱩ ᱫᱟᱥ᱾ ᱛᱚ ᱱᱚᱣᱟ ᱜᱟᱱᱟ ᱠᱮ ᱵᱟᱨᱮ ᱛᱮ ᱡᱟᱦᱟᱸ ᱛᱤᱱᱟᱹᱜ ᱢᱮᱱ ᱤᱱᱯᱷᱚᱨᱢᱮᱥᱚᱱ ᱛᱟᱦᱮᱸ ᱠᱟᱱᱟ ᱡᱚᱛᱚᱧ ᱮᱢ ᱪᱩᱠᱟᱹᱣᱟᱫ ᱯᱮᱭᱟ᱾ ᱟᱨ ᱱᱚᱣᱟ ᱜᱟᱱᱟ ᱥᱟᱱᱟᱢ ᱠᱷᱚᱱ ᱞᱟᱦᱟ ᱨᱮ ᱦᱟᱸᱜ ᱵᱚᱱ ᱧᱮᱞ ᱧᱟᱢᱟ ᱫᱤᱱᱮᱥ ᱴᱩᱰᱩ ᱥᱟᱱᱛᱷᱟᱞᱤ ᱭᱩᱴᱤᱭᱩᱵ ᱪᱮᱱᱮᱞ ᱨᱮ᱾ ᱟᱜᱟᱨ ᱱᱤᱛ ᱦᱟᱹᱵᱤᱡ ᱛᱮ ᱵᱟᱯᱮ ᱥᱟᱵᱥᱠᱨᱟᱭᱤᱵ ᱠᱟᱜᱼᱟ ᱛᱚ ᱰᱤᱥᱠᱨᱤᱯᱥᱚᱱ ᱨᱮ ᱞᱤᱝᱠ ᱢᱮᱱᱟᱜᱼᱟ, ᱪᱟᱞᱟᱣ ᱠᱟᱛᱮ ᱯᱮ ᱪᱮᱠ ᱟᱣᱩᱴ ᱫᱟᱲᱮᱭᱟᱜᱼᱟ, ᱢᱚᱛᱞᱚᱵ ᱯᱮ ᱪᱮᱠ ᱫᱟᱲᱮᱭᱟᱜᱼᱟ ᱟᱨ ᱚᱸᱰᱮ ᱪᱮᱱᱮᱞ ᱯᱮ ᱥᱟᱵᱥᱠᱨᱟᱭᱤᱵ ᱫᱟᱲᱮᱭᱟᱜᱼᱟ᱾ ᱡᱟᱦᱟᱸ ᱞᱮᱠᱟᱱᱟᱜ ᱮᱨᱟᱨ ᱟᱜᱟᱨ ᱤᱧᱟᱹᱜ ᱞᱮᱝᱜᱩᱭᱮᱡᱽ ᱨᱮᱯᱮ ᱧᱟᱢ ᱮᱫᱟ ᱛᱚ ᱚᱱᱟ ᱞᱟᱹᱜᱤᱫ ᱥᱩᱡᱷᱟᱣ ᱡᱟᱹᱨᱩᱲ ᱯᱮ ᱤᱢᱟᱹᱧᱟ᱾ ᱟᱨ ᱟᱹᱰᱤ ᱟᱹᱰᱤ ᱥᱟᱨᱦᱟᱣ ᱱᱤᱛ ᱦᱟᱹᱵᱤᱡ ᱛᱮ ᱱᱚᱣᱟ ᱵᱷᱤᱰᱤᱭᱳ ᱧᱮᱞ ᱞᱟᱹᱜᱤᱫ ᱛᱮ᱾ ᱢᱟ ᱮᱱᱠᱷᱟᱱ ᱤᱧ ᱛᱚᱨᱚᱯ ᱥᱮᱫ ᱠᱷᱚᱱ ᱟᱯᱮ ᱡᱚᱛᱚ ᱠᱚ ᱡᱚᱦᱟᱨ᱾